ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ 11 ᱟᱢᱤ ᱥᱟᱹᱨᱫᱤ ᱢᱟᱦᱟ ᱟᱨ ᱵᱟᱝ 21 ᱢᱟᱨᱪ ᱜᱩᱨᱩᱵᱟᱨ᱾ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱡᱟᱢᱰᱤ ᱟᱹᱛᱩ ᱨᱮ ᱟᱹᱰᱤ ᱫᱩᱠ ᱫᱤᱱ, ᱟᱹᱰᱤ ᱫᱩᱠ ᱢᱟᱦᱟ ᱠᱟᱱᱟ᱾ ᱠᱩᱰᱟᱹ ᱦᱟᱲᱟᱢ ᱧᱩᱛᱩᱢ ᱩᱱᱤ ᱵᱚᱸᱜᱟ ᱛᱟᱞᱟ ᱠᱟᱱᱟ, ᱚᱸᱰᱮ ᱜᱮ ᱪᱟᱞᱟᱣ ᱦᱩᱭᱩᱜ ᱠᱟᱱᱟ᱾ ᱟᱨ ᱴᱷᱤᱠ ᱜᱮᱭᱟ, ᱫᱮᱞᱟ ᱚᱸᱰᱮ ᱜᱮᱵᱚ ᱪᱟᱞᱟᱣ ᱞᱮᱱ ᱜᱮ᱾ ᱱᱚᱣᱟ ᱫᱚ ᱵᱟᱹᱴᱤ ᱴᱷᱮᱱ ᱫᱚ ᱯᱮ ᱫᱷᱟᱣ ᱠᱚ ᱟᱹᱪᱩᱨ ᱠᱚᱣᱟ᱾ ᱟᱫᱚ ᱱᱚᱰᱮ ᱱᱟᱜ, ᱱᱚᱰᱮ ᱠᱷᱚᱱ ᱜᱮ ᱱᱟᱜ ᱠᱩᱲᱤ ᱠᱚᱫᱚ ᱱᱟᱜ ᱠᱚ ᱨᱩᱣᱟᱹᱲᱟ᱾ ᱟᱨ ᱱᱩᱠᱤᱱ ᱫᱚ ᱯᱟᱨᱠᱚᱢ ᱦᱟᱱᱟᱥ ᱛᱮᱠᱤᱱ ᱦᱟᱱᱟᱥ ᱟᱠᱟᱱᱟ᱾ ᱟᱨ ᱱᱚᱰᱮ ᱫᱚ ᱱᱟᱜ ᱯᱩᱨᱟᱹ ᱰᱩᱝᱜᱽᱨᱤᱰᱤ ᱟᱹᱛᱩ ᱥᱩᱨ ᱨᱮ ᱱᱚᱰᱮ ᱱᱟᱜ ᱫᱚᱦᱚᱱ ᱦᱩᱭᱩᱜᱼᱟ᱾ ᱱᱚᱰᱮ ᱥᱟᱨᱟ ᱠᱚ ᱵᱮᱱᱟᱣ ᱠᱚ ᱪᱟᱹᱞᱩ ᱟᱠᱟᱫᱼᱟ᱾ ᱠᱩᱞᱤ ᱧᱚᱜ ᱠᱚᱢᱮ, ᱚᱸᱰᱮ ᱪᱮᱫᱟᱜ ᱜᱟᱸᱰᱮ ᱛᱮᱠᱚ ᱠᱷᱟᱹᱱᱰᱨᱟᱹ ᱠᱮᱜᱼᱟ, ᱚᱱᱟ ᱠᱩᱞᱤ ᱠᱚᱢ᱾ ᱚᱱᱟ ᱵᱷᱤᱰᱤᱭᱳ ᱨᱮᱢᱟ ᱦᱚᱲ ᱠᱚ ᱪᱮᱫᱟ ᱥᱮ᱾ ᱱᱚᱣᱟ ᱨᱮᱱᱟᱜ ᱢᱟᱱᱮ ᱫᱚ ᱪᱮᱫ? ᱚᱱᱟ ᱫᱚᱵᱚᱱ ᱧᱮᱞᱮᱜᱼᱟ, ᱱᱚᱣᱟ ᱫᱚ ᱱᱟᱦᱟᱜ ᱥᱤᱢ ᱵᱩᱥᱟᱹᱜ ᱮ ᱠᱷᱤᱞᱤ ᱛᱟᱨᱟᱜᱼᱟ᱾ ᱚᱱᱟ ᱠᱟᱛᱷᱟ ᱨᱮ ᱢᱮᱱᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱯᱮ ᱫᱷᱟᱣ ᱱᱚᱰᱮ ᱠᱚ ᱟᱹᱪᱩᱨᱮ ᱛᱮ ᱟᱫᱚ ᱱᱟᱦᱟᱜ ᱠᱚ ᱥᱟᱨᱟ ᱠᱚ ᱫᱚᱦᱚᱭᱟ᱾ ᱪᱩᱠᱟᱹᱜ ᱨᱮ ᱫᱚᱦᱚᱜ ᱠᱟᱱᱟ᱾ ᱟᱫᱚ ᱛᱮᱯᱮᱱ ᱛᱮᱯᱮᱱ ᱫᱚ ᱵᱟᱝ ᱠᱚ ᱫᱚᱦᱚᱭᱟ᱾ ᱠᱤᱥᱠᱩ ᱡᱟᱹᱛᱤ ᱨᱮ ᱱᱟᱦᱟᱜ ᱱᱚᱣᱟ ᱫᱚ ᱱᱟᱦᱟᱜ ᱜᱷᱚᱴᱚᱱᱟ ᱜᱷᱚᱴᱟᱣ ᱠᱟᱱᱟ᱾ ᱡᱟᱦᱟᱸᱭ ᱦᱟᱲᱟᱢ ᱠᱤᱱ ᱛᱟᱦᱮᱸ ᱠᱟᱱᱟ, ᱩᱱᱠᱤᱱ ᱟᱹᱰᱤ ᱮᱡᱩᱠᱮᱴᱮᱰ ᱯᱟᱨᱥᱚᱱ ᱠᱤᱱ ᱛᱟᱦᱮᱸ ᱠᱟᱱᱟ, ᱟᱹᱰᱤ ᱵᱮᱥ᱾ ᱯᱮ ᱫᱷᱟᱣ ᱚᱸᱰᱮ ᱫᱚ ᱱᱟᱦᱟᱜ ᱤᱬᱤᱡ ᱞᱟᱹᱜᱤᱫ ᱫᱚ ᱚᱸᱰᱮ ᱫᱚ ᱱᱟᱦᱟᱜ ᱡᱚᱛᱚ ᱦᱚᱲ ᱜᱮᱯᱮ ᱟᱨᱮᱡᱟ᱾ ᱫᱩᱞ ᱞᱮᱱᱟ᱾ ᱱᱩᱭ ᱫᱚ ᱱᱟᱦᱟᱜ ᱡᱚᱡᱚᱢ ᱯᱟᱥᱴᱟ ᱛᱟᱦᱮᱸ ᱞᱮᱱᱟᱭ, ᱚᱲᱟᱜ ᱦᱚᱲ ᱠᱟᱱᱟᱭ᱾ ᱯᱩᱱ ᱠᱚᱬ ᱯᱮ ᱫᱷᱟᱣ ᱠᱟᱛᱮᱫ ᱮ ᱢᱟᱜ ᱠᱮᱜᱼᱟ᱾ ᱱᱤᱭᱟᱹ ᱫᱚ ᱞᱮᱸᱜᱟ ᱯᱟᱥᱴᱟ ᱨᱮ ᱜᱮ ᱛᱟᱦᱮᱸ ᱞᱮᱱᱟ, ᱱᱩᱭ ᱦᱚᱸ ᱚᱲᱟᱜ ᱦᱚᱲ ᱜᱮ᱾ ᱱᱚᱝᱠᱟ ᱜᱮ ᱟᱨ ᱵᱟᱨ ᱦᱚᱲ ᱦᱚᱸ ᱚᱠᱟ ᱯᱟᱥᱴᱟ ᱨᱮᱠᱤᱱ ᱛᱟᱦᱮᱸ ᱞᱮᱱᱟ, ᱚᱱᱠᱟ ᱜᱮ ᱯᱩᱱ ᱠᱚᱬ ᱯᱮ ᱫᱷᱟᱣ ᱠᱟᱛᱮᱫ ᱠᱤᱱ ᱢᱟᱜ ᱠᱮᱪᱟᱜ ᱩᱛᱟᱹᱨ᱾ ᱯᱮ ᱫᱷᱟᱣ ᱢᱟᱜ ᱠᱮᱫᱼᱟ, ᱱᱤᱛᱚᱜ ᱯᱮ ᱠᱩᱰᱤ ᱦᱟᱥᱟᱭ ᱨᱟᱠᱟᱵᱟ᱾ ᱪᱩᱠᱟᱹᱜ ᱦᱚᱸ ᱯᱮ ᱴᱷᱮᱱᱮ ᱵᱷᱩᱜᱟᱹᱜᱟ᱾ ᱡᱟᱦᱟᱸ ᱮᱨᱤᱭᱟ ᱨᱮ ᱞᱮ ᱫᱩᱲᱩᱵ ᱵᱟᱲᱟ ᱞᱮᱱᱟ, ᱚᱱᱟ ᱮᱨᱤᱭᱟ ᱱᱚᱰᱮ ᱜᱩᱨᱤᱡ ᱫᱟᱜ ᱛᱮ ᱡᱟᱹᱛᱤᱭᱮᱜᱼᱟ᱾ ᱱᱤᱛᱚᱜ ᱫᱚᱦᱚᱱ ᱠᱟᱹᱢᱤ ᱦᱚᱨᱟ ᱪᱟᱵᱟᱭᱮᱱᱟ ᱟᱨ ᱱᱤᱛᱚᱜ ᱨᱩᱣᱟᱹᱲ ᱦᱩᱭᱩᱜᱼᱟ᱾ ᱟᱨ ᱱᱤᱛᱚᱜ ᱱᱚᱰᱮ ᱞᱮ ᱡᱟᱹᱛᱤᱜ ᱠᱟᱱᱟ, ᱫᱷᱩᱯᱩᱜ ᱠᱟᱱᱟᱞᱮ᱾ ᱚᱱᱟ ᱫᱚ ᱢᱟᱜ ᱨᱚᱲᱟ ᱫᱟᱠᱟ ᱩᱛᱩ, ᱚᱱᱟ ᱫᱚ ᱱᱟᱦᱟᱜ ᱱᱤᱛᱚᱜ ᱫᱚ ᱵᱟᱹᱴᱤ ᱤᱫᱤ ᱚᱸᱰᱮ ᱵᱚᱸᱜᱟ ᱦᱩᱭᱩᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱟᱦᱟᱜ ᱱᱚᱰᱮ ᱠᱷᱚᱱ ᱫᱚ ᱱᱟᱦᱟᱜ ᱩᱢᱩᱞ ᱠᱷᱟᱹᱲᱩᱜᱼᱟ᱾ ᱚᱸᱰᱮ ᱦᱮᱡ ᱦᱩᱭ ᱠᱟᱱᱟ ᱱᱤᱛᱚᱜ᱾ ᱠᱚ ᱵᱮᱱᱟᱣᱮᱫᱼᱟ᱾ ᱫᱟᱠᱟ ᱠᱚᱫᱚ ᱵᱮᱥᱤ ᱥᱟᱱᱛᱟᱲ ᱪᱟᱵᱟ᱾ ᱠᱩᱲᱤ ᱦᱚᱲ ᱚᱲᱟᱜ ᱞᱚᱜ ᱠᱟᱱᱟᱭᱟ᱾ ᱟᱢ ᱫᱚ ᱦᱟᱱᱮ ᱩᱱᱟᱹᱜ ᱫᱟᱠᱟᱢ ᱦᱚᱨᱚᱭᱟ, ᱟᱢ ᱫᱚ᱾ ᱵᱟᱝᱟ, ᱤᱧ ᱫᱚ ᱫᱟᱠᱟ ᱦᱚᱨᱚᱜ ᱜᱮ ᱱᱟ, ᱵᱚᱨᱟ ᱫᱟᱠᱟ᱾ ᱟᱢ ᱫᱚ ᱵᱚᱞᱚᱱ ᱢᱮ᱾ ᱟᱢ ᱫᱚ ᱵᱚᱞᱚᱱ ᱢᱮ᱾ ᱫᱟᱜ ᱩᱛᱩ ᱫᱟᱠᱟ ᱨᱟᱠᱟᱵ ᱠᱟᱱᱟ᱾ ᱵᱟᱝ ᱨᱚᱣᱟ ᱫᱟᱠᱟ ᱫᱚ ᱟᱹᱛᱩ ᱯᱟᱥᱴᱟ ᱠᱷᱚᱱ ᱵᱟᱨ ᱪᱚᱲ ᱟᱨ ᱚᱲᱟᱜ ᱦᱚᱲ ᱯᱟᱥᱴᱟ ᱠᱷᱚᱱ ᱢᱤᱫ ᱪᱚᱲ, ᱚᱱᱟ ᱠᱚ ᱡᱚᱢᱟ᱾ ᱢᱟᱥᱮ᱾ ᱱᱩᱠᱤᱱ ᱫᱚ ᱢᱩᱨᱢᱩ ᱯᱩᱨᱤᱥ, ᱱᱩᱠᱤᱱ ᱡᱚᱢ ᱠᱮᱫ ᱛᱟᱭᱚᱢ ᱠᱷᱚᱱ ᱱᱟᱹᱯᱤᱛ ᱠᱤᱱ ᱥᱟᱵ ᱮᱱᱟ᱾ ᱥᱚᱥᱱᱤᱡ ᱠᱚ ᱪᱟᱵᱟ ᱩᱛᱟᱹᱨᱚᱜ ᱢᱟ, ᱚᱱᱟᱛᱮ ᱵᱩᱞᱟᱹᱣ ᱦᱩᱭᱩᱜ ᱠᱟᱱᱟ᱾ ᱟᱨ ᱵᱮᱥ ᱱᱟᱭ ᱱᱟᱯᱟᱭ ᱜᱮ ᱛᱟᱦᱮᱱ ᱢᱟ ᱚᱱᱟ ᱚᱲᱟᱜ ᱨᱮ᱾ ᱛᱮᱞᱟ ᱩᱢ ᱦᱩᱭᱩᱜᱼᱟ᱾ ᱤᱱᱟᱹ ᱠᱟᱛᱮ ᱢᱚᱬᱮ ᱯᱟᱹᱧᱪᱤ ᱦᱚᱭᱚ ᱢᱩᱸᱰᱨᱟᱹᱜᱼᱟ᱾ ᱤᱱᱟᱹ ᱯᱚᱨᱮ ᱱᱩᱠᱤᱱ ᱫᱚ ᱱᱟᱦᱟᱜ ᱠᱟᱲᱮ ᱟᱬᱜᱚᱭᱟᱠᱤᱱ᱾ ᱠᱟᱹᱢᱤ ᱦᱚᱨᱟ ᱪᱟᱵᱟᱭᱮᱱᱟ᱾ ᱟᱨ ᱛᱮᱞ ᱱᱟᱦᱟᱱ ᱩᱢ ᱮᱱᱟ, ᱥᱟᱶᱛᱮ ᱥᱤᱢ ᱠᱚ ᱠᱩᱴᱟᱹᱢ ᱠᱮᱫ ᱠᱚᱣᱟ, ᱚᱱᱟ ᱫᱚ ᱱᱟᱦᱟᱜ ᱚᱸᱰᱮ ᱠᱚ ᱛᱚᱨᱟᱣ ᱠᱮᱜᱼᱟ, ᱟᱹᱞᱤᱧ ᱚᱲᱟᱜ ᱛᱮᱞᱤᱧ ᱦᱮᱡ ᱮᱱᱟ᱾ ᱟᱨ ᱠᱟᱹᱢᱤ ᱠᱚᱵᱚᱱ ᱧᱮᱞ ᱠᱮᱜᱼᱟ ᱚᱸᱰᱮᱱᱟᱜ, ᱟᱨ ᱛᱮᱦᱮᱧᱟᱜ ᱠᱟᱹᱢᱤ ᱠᱚᱵᱚᱱ ᱧᱮᱞ ᱠᱮᱜᱼᱟ᱾ ᱟᱨ ᱴᱷᱤᱠ ᱜᱮᱭᱟ, ᱵᱮᱥ ᱯᱮ ᱵᱩᱡᱷᱟᱹᱣ ᱠᱷᱟᱱ ᱫᱚ ᱦᱮᱢᱵᱨᱚᱢ ᱜᱚᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱱᱚᱝᱠᱟ ᱜᱮ ᱟᱨᱚ ᱱᱟᱣᱟ ᱵᱷᱤᱰᱤᱭᱳ ᱠᱟᱛᱮ ᱯᱮ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱭᱟᱹ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱧᱤᱫᱟᱹ᱾